ᱟᱪᱪᱷᱟ, ᱟᱯᱮ ᱛᱮᱦᱮᱧ ᱯᱮ ᱦᱮᱡ ᱟᱠᱟᱱ ᱡᱮ ᱱᱚᱰᱮ ᱫᱚ ᱪᱮᱫ ᱞᱟᱹᱜᱤᱫ ᱯᱮ ᱦᱮᱡ ᱟᱠᱟᱱᱟ? ᱦᱳᱭ, ᱛᱮᱦᱮᱧ ᱯᱮ ᱧᱮᱞᱮᱫ ᱞᱮᱭᱟ ᱟᱞᱮ ᱯᱚᱪᱷᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ, ᱟᱞᱮ ᱛᱮᱦᱮᱧ ᱱᱚᱰᱮ ᱢᱚᱴᱟᱢᱩᱴᱤ 50 ᱡᱚᱱ ᱞᱮᱠᱟ ᱦᱚᱲ ᱢᱮᱱᱟᱜ ᱞᱮᱭᱟ, ᱯᱟᱸᱪᱴᱤ ᱵᱞᱚᱠ ᱠᱷᱚᱱ ᱞᱮ ᱦᱮᱡ ᱟᱠᱟᱱᱟ ᱤᱥᱞᱟᱢᱯᱩᱨ ᱥᱟᱵ ᱰᱤᱵᱷᱤᱡᱚᱱ ᱨᱮ᱾ ᱛᱮᱦᱮᱧ ᱟᱞᱮ ᱢᱮᱱ ᱫᱩᱴᱤ ᱤᱥᱩ ᱱᱤᱭᱮ ᱞᱮ ᱦᱮᱡ ᱟᱠᱟᱱᱟ, ᱡᱮ ᱵᱟᱨᱭᱟ ᱦᱚᱲ ᱠᱤᱱ ᱛᱟᱦᱮᱸ ᱠᱟᱱᱟ, ᱯᱨᱚᱠᱟᱥ ᱢᱚᱱᱰᱚᱞ ᱟᱨ ᱨᱟᱡᱮᱥ ᱠᱩᱢᱟᱨ ᱢᱚᱱᱰᱚᱞ, ᱱᱩᱠᱤᱱ ᱜᱳᱣᱟᱞᱯᱩᱠᱩᱨ 2 ᱵᱞᱚᱠ ᱨᱮ ᱵᱟᱜᱰᱚᱵ ᱟᱨ ᱪᱳᱭᱛᱚᱱᱱᱚᱯᱩᱨ ᱨᱮ ᱯᱳᱥᱴ ᱚᱯᱷᱤᱥ ᱨᱮᱠᱤᱱ ᱡᱚᱭᱮᱱᱚᱜ ᱞᱟᱹᱜᱤᱫ ᱢᱮᱱᱟᱜ ᱠᱤᱱᱟ, ᱢᱮᱨᱤᱴ ᱥᱤᱴ ᱦᱩᱭ ᱠᱟᱱ ᱛᱟᱹᱠᱤᱱᱟ, ᱦᱚᱲᱟᱜ ᱥᱤᱴ ᱛᱟᱦᱮᱸ ᱠᱟᱱᱟ ᱚᱸᱰᱮ᱾ ᱟᱨ ᱚᱱᱟᱨᱮ ᱵᱟᱨ ᱦᱚᱲ ᱩᱱᱠᱤᱱ ᱱᱚᱱ ᱮᱥᱴᱤ ᱟᱨᱠᱤ, ᱯᱨᱚᱠᱟᱥ ᱢᱚᱱᱰᱚᱞ ᱟᱨ ᱨᱟᱡᱮᱥ ᱠᱩᱢᱟᱨ ᱢᱚᱱᱰᱚᱞ, ᱩᱱᱠᱤᱱᱟᱜ ᱧᱩᱛᱩᱢ ᱦᱮᱡ ᱠᱟᱱᱟ᱾ ᱛᱚ ᱚᱱᱟ ᱵᱤᱨᱩᱫᱽ ᱛᱮᱜᱮ ᱟᱞᱮ ᱜᱳᱣᱟᱞᱯᱩᱠᱩᱨ 2 ᱵᱞᱚᱠ ᱨᱮᱞᱮ ᱪᱟᱞᱟᱣ ᱞᱮᱱᱟ, ᱚᱸᱰᱮ ᱵᱤᱰᱤᱳ ᱞᱮ ᱢᱮᱛᱟᱣ ᱫᱮ ᱛᱟᱦᱮᱸᱫ ᱡᱮ ᱱᱚᱝᱠᱟ ᱱᱚᱝᱠᱟ ᱵᱮᱯᱟᱨ, ᱱᱩᱠᱩ ᱫᱚ ᱪᱮᱠᱟᱛᱮ ᱦᱚᱲᱟᱜ ᱠᱳᱴᱟ ᱨᱮᱠᱤᱱ ᱦᱮᱡ ᱮᱱᱟ, ᱱᱩᱠᱤᱱ ᱫᱚ ᱦᱚᱲ ᱠᱤᱱ ᱵᱟᱝ ᱠᱟᱱ᱾ ᱛᱚ ᱩᱱᱤ ᱦᱚᱸ ᱧᱮᱞ ᱠᱟᱛᱮ ᱢᱮᱱ ᱠᱮᱫᱟ ᱡᱮ ᱦᱮᱸ, ᱱᱩᱠᱤᱱ ᱫᱚᱠᱤᱱ ᱵᱟᱝ ᱠᱟᱱᱟ᱾ ᱛᱚ ᱤᱱᱟᱹ ᱯᱚᱨ ᱟᱨᱦᱚᱸ ᱩᱱᱤ ᱢᱮᱛᱟᱫ ᱞᱮ ᱛᱟᱦᱮᱸᱫ ᱡᱮ ᱟᱯᱮ ᱪᱟᱞᱟᱜ ᱯᱮ, ᱱᱚᱣᱟ ᱢᱟ ᱥᱟᱨᱴᱤᱯᱷᱤᱠᱮᱴ ᱵᱮᱥᱤᱥ ᱛᱮ ᱱᱩᱠᱤᱱ ᱮᱯᱞᱟᱭ ᱠᱮᱫᱟ, ᱥᱟᱨᱴᱤᱯᱷᱤᱠᱮᱴ ᱢᱟ ᱦᱟᱸᱰᱮ ᱮᱥᱰᱤᱳ ᱚᱯᱷᱤᱥ ᱠᱚ ᱤᱭᱟᱹᱭᱮᱫ ᱠᱟᱱ, ᱟᱨ ᱚᱱᱟ ᱜᱳᱣᱟᱞᱯᱩᱠᱩᱨ 2 ᱥᱮ ᱱᱚᱣᱟ ᱯᱟᱸᱪᱴᱤ ᱵᱞᱚᱠ ᱨᱮᱱᱟᱜ ᱥᱟᱵ ᱰᱤᱵᱷᱤᱡᱚᱱ ᱢᱟ ᱱᱚᱰᱮ ᱠᱷᱚᱱ ᱥᱟᱨᱴᱤᱯᱷᱤᱠᱮᱴ ᱤᱥᱩᱜ ᱠᱟᱱᱟ᱾ ᱛᱚ ᱚᱱᱟᱛᱮ ᱟᱞᱮ ᱛᱮᱦᱮᱧ ᱱᱚᱰᱮ ᱟᱞᱮ ᱮᱥᱰᱤᱳ ᱴᱷᱮᱡ ᱞᱮ ᱦᱮᱡ ᱞᱮᱱᱟ ᱫᱷᱚᱨᱱᱟ ᱞᱟᱹᱜᱤᱫ, ᱛᱚ ᱱᱚᱣᱟ ᱠᱚ ᱵᱮᱯᱟᱨ ᱛᱮ᱾ ᱟᱨ ᱟᱨᱦᱚᱸ ᱢᱤᱫᱴᱮᱡ ᱵᱮᱯᱟᱨ ᱛᱮᱞᱮ ᱦᱮᱡ ᱠᱟᱱᱟ ᱡᱮ ᱪᱮᱠᱟᱛᱮ ᱟᱨᱦᱚᱸ ᱯᱷᱮᱠ ᱥᱟᱨᱴᱤᱯᱷᱤᱠᱮᱴ ᱤᱥᱩᱜ ᱠᱟᱱᱟ, ᱟᱯᱮ ᱠᱚᱯᱮ ᱤᱥᱩᱭᱮᱫᱟ, ᱢᱟᱱᱮ ᱪᱮᱠᱟᱛᱮ ᱱᱩᱠᱩ ᱠᱚ ᱧᱟᱢ ᱮᱫᱟ? ᱱᱮᱛᱟᱨ ᱯᱨᱚᱛᱤᱴᱤ ᱢᱮᱨᱤᱴ ᱞᱤᱥᱴ ᱨᱮ ᱠᱚᱞᱮᱡᱽ ᱨᱮ ᱵᱷᱚᱨᱛᱤ ᱡᱚᱠᱷᱚᱱ ᱵᱤᱵᱷᱤᱱᱱᱚ ᱪᱟᱹᱠᱨᱤ ᱠᱚᱛᱮ ᱱᱚᱜᱼᱚᱭ ᱟᱭᱥᱤᱰᱤᱮᱥ ᱵᱟ ᱡᱤᱰᱤᱮᱥ ᱵᱟ ᱡᱚᱛᱚ ᱡᱮᱠᱳᱱᱳ ᱡᱤᱱᱤᱥ ᱨᱮᱜᱮ ᱧᱮᱞᱚᱜ ᱠᱟᱱᱟ ᱡᱮ ᱱᱚᱱ ᱮᱥᱴᱤ ᱧᱩᱛᱩᱢ ᱜᱮ ᱤᱥᱩᱜ ᱠᱟᱱᱟ᱾ ᱦᱚᱲ ᱛᱤᱱᱟᱹᱜ ᱢᱮᱱᱟᱜ ᱠᱚᱣᱟ ᱛᱟᱨ ᱠᱷᱚᱱ ᱡᱟᱹᱥᱛᱤ ᱮᱴᱟᱜ ᱡᱟᱹᱛᱤ ᱜᱮ ᱢᱮᱱᱟᱜ ᱠᱚᱣᱟ᱾ ᱛᱚ ᱱᱚᱣᱟ ᱠᱚ ᱱᱤᱭᱟᱹ ᱠᱚᱞᱮ ᱡᱟᱱᱟᱣ ᱮᱫᱟ ᱡᱮ ᱱᱤᱭᱟᱹ ᱵᱞᱚᱠ, ᱱᱤᱭᱟᱹ ᱥᱟᱵ ᱰᱤᱵᱷᱤᱡᱚᱱ ᱨᱮ ᱡᱮᱱᱚ ᱵᱷᱩᱞ ᱠᱚᱨᱮ ᱦᱚᱸ ᱡᱮᱱᱚ ᱟᱨ ᱚᱱᱠᱟ ᱱᱚᱱ ᱮᱥᱴᱤᱭᱟᱜ ᱥᱟᱨᱴᱤᱯᱷᱤᱠᱮᱴ ᱡᱮᱱᱚ ᱵᱟᱝ ᱤᱥᱩ᱾ ᱱᱤᱭᱟᱹ ᱢᱮᱛᱟᱜ ᱞᱮ ᱡᱮ ᱛᱤᱱᱟᱹᱜ ᱥᱟᱥᱯᱤᱥᱤᱭᱟᱥ ᱠᱮᱱᱰᱤᱰᱮᱴ ᱚᱱᱠᱟ ᱯᱮ ᱵᱩᱡᱷᱟᱹᱣ ᱠᱚᱣᱟ ᱟᱯᱮ, ᱥᱟᱥᱯᱤᱥᱤᱭᱟᱥ ᱴᱟᱭᱴᱮᱞ ᱥᱟᱵ ᱠᱟᱥᱴ, ᱛᱚ ᱡᱚᱛᱚ ᱞᱤᱥᱴ ᱠᱟᱛᱮ ᱱᱚᱰᱮ ᱯᱮ ᱮᱢᱟᱭᱟ᱾ ᱡᱩᱫᱤ ᱡᱚᱛᱚ ᱵᱞᱚᱠ ᱨᱮ ᱥᱟᱨᱠᱩᱞᱟᱨ, ᱡᱚᱛᱚ ᱵᱞᱚᱠ, ᱯᱟᱸᱪᱴᱤ ᱵᱞᱚᱠ ᱟᱨᱠᱤ, ᱱᱚᱣᱟ ᱥᱟᱵ ᱰᱤᱵᱷᱤᱡᱚᱱ ᱨᱮ ᱛᱤᱱᱟᱹᱜ ᱵᱞᱚᱠ ᱯᱟᱲᱟᱜ ᱠᱟᱱ, ᱯᱟᱸᱪᱴᱤ ᱵᱞᱚᱠ ᱨᱮ ᱥᱟᱨᱠᱩᱞᱟᱨ, ᱩᱱᱠᱩ ᱱᱚᱣᱟ ᱰᱚᱠᱩᱢᱮᱱᱴᱥ ᱢᱚᱡᱽ ᱛᱮᱠᱚ ᱵᱷᱮᱨᱤᱯᱷᱤᱠᱮᱥᱚᱱᱟ ᱮᱵᱚᱝ ᱰᱚᱠᱩᱢᱮᱱᱴᱥ ᱵᱷᱮᱨᱤᱯᱷᱤᱠᱮᱥᱚᱱ ᱛᱮ ᱟᱵᱚ ᱠᱚ ᱞᱟᱹᱭ ᱵᱚᱱᱟ ᱡᱮ ᱵᱟᱝ, ᱱᱩᱠᱩ ᱱᱩᱠᱩ ᱫᱚᱠᱚ ᱴᱷᱤᱠ ᱜᱮᱭᱟ, ᱟᱵᱚ ᱚᱠᱟᱴᱟᱜ ᱵᱚᱱ, ᱩᱱᱠᱩ ᱫᱚ ᱵᱟᱠᱚ ᱮᱢᱟ ᱠᱚᱣᱟ, ᱡᱮᱴᱟ ᱟᱵᱚᱣᱟᱜ ᱥᱟᱥᱯᱤᱥᱤᱭᱟᱥ ᱵᱚᱱ ᱢᱚᱱᱮᱭᱮᱫ ᱠᱟᱱ, ᱡᱮᱨᱚᱠᱚᱢ ᱢᱚᱱᱰᱚᱞ, ᱫᱟᱥ, ᱛᱤᱱᱟᱹᱜ ᱪᱮᱴᱟᱨᱡᱤ, ᱱᱩᱠᱩ ᱢᱮᱱᱟᱜ ᱠᱚᱣᱟ ᱟᱨᱠᱤ᱾ ᱟᱨ ᱯᱚᱡᱤᱴᱤᱵᱷ ᱞᱮ ᱢᱮᱱ ᱠᱟᱜ ᱞᱮ ᱡᱮ ᱢᱮᱱ ᱠᱟᱫᱟ ᱠᱳᱱᱳ ᱥᱚᱢᱚᱥᱥᱟ ᱞᱟᱹᱜᱤᱫ ᱱᱩᱠᱤᱱᱟᱜ ᱵᱟᱨ ᱦᱚᱲ ᱫᱚ ᱱᱩᱠᱤᱱᱟᱜ ᱢᱚᱡᱽ ᱛᱮ ᱵᱷᱮᱨᱤᱯᱷᱤᱠᱮᱥᱚᱱᱟ, ᱚᱠᱚᱭᱴᱟᱜ ᱵᱟᱨ ᱦᱚᱲ ᱦᱮᱡ ᱠᱟᱱᱟ, ᱨᱟᱠᱮᱥ ᱢᱚᱱᱰᱚᱞ ᱟᱨ ᱯᱨᱚᱠᱟᱥ ᱢᱚᱱᱰᱚᱞ, ᱱᱩᱠᱤᱱᱟᱜ ᱰᱚᱠᱩᱢᱮᱱᱴᱥ ᱫᱚ ᱢᱚᱡᱽ ᱛᱮ ᱵᱷᱮᱨᱤᱯᱷᱤᱠᱮᱥᱚᱱᱚᱜᱼᱟ ᱮᱵᱚᱝ ᱱᱩᱠᱤᱱᱟᱜ ᱰᱚᱠᱩᱢᱮᱱᱴᱥ ᱠᱚ ᱵᱷᱮᱨᱤᱯᱷᱤᱠᱮᱥᱚᱱ ᱟᱨᱠᱤ ᱮᱥᱯᱤ, ᱩᱱᱤ ᱦᱚᱸᱭ ᱱᱚᱰᱮ ᱠᱷᱚᱡ ᱠᱚ ᱪᱤᱴᱷᱤ ᱟᱭᱟ, ᱥᱟᱛᱮ ᱥᱟᱛᱮ ᱢᱮᱛᱟᱣ ᱫᱮᱭᱟ, ᱢᱚᱡᱽ ᱛᱮ ᱢᱮᱛᱟᱣ ᱫᱮᱭᱟ ᱡᱮ ᱩᱱᱠᱤᱱᱟᱜ ᱰᱚᱠᱩᱢᱮᱱᱴᱥ ᱢᱚᱡᱽ ᱛᱮ ᱵᱷᱮᱨᱤᱯᱷᱤᱠᱮᱥᱚᱱ ᱞᱟᱹᱜᱤᱫ ᱮᱵᱚᱝ ᱵᱷᱮᱨᱤᱯᱷᱤᱠᱮᱥᱚᱱ ᱠᱟᱛᱮ ᱩᱱᱠᱤᱱᱟᱜ ᱰᱚᱠᱩᱢᱮᱱᱴᱥ ᱱᱚᱰᱮ ᱮᱥᱰᱤᱳ ᱚᱯᱷᱤᱥ ᱮ ᱮᱢᱟᱭᱟᱠᱚ, ᱱᱚᱰᱮ ᱦᱤᱡᱩᱜᱼᱟ, ᱩᱱᱠᱤᱱᱟᱜ ᱰᱚᱠᱩᱢᱮᱱᱴᱥ ᱦᱤᱡᱩᱜᱼᱟ᱾ ᱟᱨ ᱥᱚᱢᱵᱷᱚᱵᱚᱛᱚ ᱟᱞᱮ ᱟᱥᱟᱜ ᱠᱟᱱᱟ ᱡᱮ ᱱᱩᱠᱤᱱ ᱫᱚ ᱵᱟᱵᱚᱱ ᱡᱚᱭᱮᱱ ᱦᱚᱪᱚ ᱠᱤᱱᱟ ᱟᱨ ᱵᱟᱹᱠᱤᱱ ᱡᱚᱭᱮᱱ ᱫᱟᱲᱮᱭᱟᱜᱼᱟ ᱯᱟᱥᱮᱡ᱾ ᱱᱤᱭᱟᱹ ᱜᱮ ᱛᱤᱱᱟᱹᱜ ᱟᱞᱮ ᱵᱚᱠᱛᱚᱵᱚ ᱫᱚ ᱛᱟᱦᱮᱸ ᱠᱟᱱ ᱛᱟᱞᱮᱭᱟ᱾